ᱱᱚᱜᱼᱚᱭ ᱟᱯᱮ ᱢᱟ ᱵᱤᱡᱽᱱᱮᱥ ᱮᱫᱟᱯᱮ, ᱱᱚᱣᱟ ᱤᱫᱤ ᱠᱟᱛᱮ ᱥᱟᱱᱛᱟᱲ ᱛᱤᱨᱞᱟᱹ ᱠᱚ ᱤᱫᱤ ᱠᱟᱛᱮ ᱟᱢ ᱪᱮᱫ ᱢᱮᱥᱮᱡᱽ ᱮᱢ ᱮᱢᱟ? ᱟᱨᱦᱚᱸ ᱦᱟᱺᱰᱤ ᱯᱟᱹᱣᱨᱟᱹ ᱛᱚ ᱫᱚᱢᱮ ᱫᱚ ᱵᱟᱝ ᱵᱷᱟᱜᱮᱭᱟ ᱛᱚ, ᱧᱩ ᱞᱮᱠᱷᱟᱱ ᱜᱮᱛᱚ ᱠᱟᱱᱟ, ᱥᱚᱢᱟᱡᱽ ᱦᱚᱸ ᱵᱟᱹᱲᱤᱡ ᱠᱟᱱᱟ᱾ ᱟᱞᱮ ᱜᱮ ᱠᱩᱲᱤ ᱦᱚᱯᱚᱱ ᱜᱮᱞᱮ ᱵᱟᱹᱲᱤᱡ ᱫᱟᱞᱮ᱾ ᱜᱮᱸᱫᱟᱜ ᱫᱚᱠᱟᱱ ᱫᱟᱠᱚ, ᱦᱟᱱᱮ ᱜᱤᱫᱽᱨᱟᱹ ᱠᱚᱣᱟᱜ ᱡᱟᱢᱟ ᱠᱟᱯᱚᱲ ᱫᱚᱠᱟᱱ ᱫᱟᱠᱚ, ᱵᱷᱟᱜᱮ ᱠᱚ ᱪᱟᱞᱟᱜ ᱠᱟᱱᱟ᱾ ᱢᱮᱱᱠᱷᱟᱱ ᱱᱚᱝᱠᱟᱱᱟᱜ ᱵᱤᱡᱽᱱᱮᱥ ᱨᱮ ᱟᱵᱚᱨᱮᱱ ᱡᱟᱦᱟᱸᱭ ᱥᱟᱱᱛᱟᱲ ᱦᱚᱲ ᱠᱚ ᱢᱮᱱᱟᱜ ᱟᱠᱟᱫ ᱠᱚᱣᱟ, ᱵᱟᱹᱲᱛᱤ ᱠᱟᱭᱛᱮ ᱧᱮᱞ ᱦᱩᱭ ᱠᱟᱱᱟ ᱵᱟᱠᱚ ᱞᱟᱦᱟ ᱦᱮᱡ ᱟᱠᱟᱱᱟ᱾ ᱢᱮᱱᱠᱷᱟᱱ ᱟᱯᱮ ᱪᱤᱠᱟᱹᱛᱮ ᱱᱚᱣᱟ ᱯᱮ ᱩᱭᱦᱟᱹᱨ ᱪᱤᱱᱛᱟᱹ ᱵᱷᱟᱵᱽᱱᱟ ᱫᱟᱲᱮᱭᱟᱫᱟ ᱡᱮ ᱱᱚᱣᱟ ᱦᱚᱸ ᱢᱤᱫᱴᱟᱝ ᱵᱤᱡᱽᱱᱮᱥ ᱞᱮᱠᱟᱛᱮ ᱵᱚᱱ ᱦᱟᱛᱟᱣᱟ? ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱛᱮᱦᱮᱧ ᱫᱚᱧ ᱦᱮᱡ ᱥᱮᱴᱮᱨ ᱟᱠᱟᱱᱟ ᱱᱚᱣᱟ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱡᱮᱞᱟ ᱵᱮᱞᱯᱟᱦᱟᱲᱤ ᱥᱩᱨ ᱢᱤᱫ ᱦᱳᱢ ᱥᱴᱮ ᱛᱮ᱾ ᱛᱮᱦᱮᱧ ᱵᱤᱨ ᱫᱤᱥᱚᱢ ᱨᱮ ᱠᱳᱞᱠᱟᱛᱟ ᱠᱷᱚᱱ ᱦᱮᱡ ᱠᱟᱛᱮᱫ ᱟᱭᱢᱟ ᱦᱚᱲ ᱜᱮ ᱱᱚᱰᱮ ᱦᱳᱢ ᱥᱴᱮ ᱨᱮᱱᱟᱜ ᱠᱚ ᱵᱮᱵᱽᱥᱟᱭᱮᱫᱟ᱾ ᱢᱮᱱᱮᱫ, ᱡᱟᱦᱟᱸᱭ ᱱᱚᱰᱮ ᱯᱚᱨᱡᱚᱴᱚᱠ ᱠᱚᱠᱚ ᱦᱤᱡᱩᱜ ᱠᱟᱱᱟ ᱵᱤᱨ ᱫᱤᱥᱚᱢ ᱛᱮ, ᱩᱱᱠᱩ ᱛᱟᱦᱮᱱ ᱞᱟᱹᱜᱤᱫ ᱡᱟᱭᱜᱟ, ᱡᱟᱦᱟᱸ ᱫᱚ ᱫᱤᱠᱩ ᱦᱚᱲ ᱜᱮ ᱱᱚᱣᱟ ᱟᱵᱚ ᱵᱤᱨ ᱫᱤᱥᱚᱢ ᱨᱮᱠᱚ ᱯᱮᱨᱮᱡ ᱠᱟᱫᱟ᱾ ᱢᱮᱱᱠᱷᱟᱱ ᱚᱱᱠᱟᱱ ᱛᱟᱞᱟᱨᱮ ᱛᱮᱦᱮᱧ ᱢᱤᱫ ᱥᱟᱱᱛᱟᱲ ᱛᱤᱨᱞᱟᱹᱣᱟᱜ ᱩᱭᱦᱟᱹᱨ ᱪᱤᱱᱛᱟᱹ ᱵᱷᱟᱵᱽᱱᱟ ᱦᱳᱢ ᱥᱴᱮ ᱪᱮᱛᱟᱱ ᱨᱮ, ᱩᱱᱤᱭᱟᱜ ᱦᱳᱢ ᱥᱴᱮ ᱛᱮᱜᱮ ᱟᱵᱚ ᱵᱚᱱ ᱦᱮᱡ ᱥᱮᱴᱮᱨ ᱟᱠᱟᱱᱟ, ᱡᱟᱦᱟᱸ ᱫᱚ ᱩᱢᱩᱞ ᱦᱳᱢ ᱥᱴᱮ᱾ ᱢᱮᱱᱠᱷᱟᱱ ᱱᱚᱣᱟ ᱠᱚ ᱵᱩᱴᱟᱹ ᱥᱟᱺᱦᱤᱡ ᱵᱟᱲᱟᱭ ᱞᱟᱹᱜᱤᱫ ᱟᱵᱚ ᱵᱷᱤᱛᱨᱤ ᱥᱮᱫ ᱜᱮ ᱪᱚᱞᱚ ᱵᱚᱱ, ᱱᱚᱣᱟ ᱩᱢᱩᱞ ᱦᱳᱢ ᱥᱴᱮ ᱥᱮᱫ ᱜᱮ᱾ ᱫᱤᱫᱤ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ ᱛᱟᱦᱮᱱ ᱠᱟᱱᱟ᱾ ᱡᱚᱦᱟᱨ᱾ ᱟᱢᱟᱜ ᱯᱳᱭᱞᱳ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱠᱩᱭᱮᱞ ᱢᱟᱱᱰᱤ ᱠᱟᱱᱟᱧ᱾ ᱛᱮᱦᱮᱧ ᱡᱟᱦᱟᱸ ᱱᱚᱜᱼᱚ ᱱᱚᱰᱮ ᱩᱭᱦᱟᱹᱨ ᱪᱤᱱᱛᱟᱹ ᱵᱷᱟᱵᱽᱱᱟ ᱡᱮ ᱱᱚᱜᱼᱚᱭ ᱛᱮᱦᱮᱧ ᱱᱚᱣᱟ ᱵᱤᱨ ᱫᱤᱥᱚᱢ ᱨᱮ ᱵᱮᱞᱯᱟᱦᱟᱲᱤ ᱡᱟᱯᱟᱜ ᱨᱮᱜᱮ ᱮᱠᱫᱚᱢ ᱦᱳᱢ ᱥᱴᱮ ᱨᱮᱱᱟᱜ ᱡᱟᱦᱟᱸ ᱯᱚᱨᱤᱥᱮᱵᱟ ᱯᱮ ᱮᱢᱟ ᱠᱚ ᱠᱟᱱᱟ, ᱱᱚᱣᱟ ᱥᱮ ᱦᱳᱢ ᱥᱴᱮ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱪᱤᱠᱟᱹᱛᱮ ᱦᱮᱡ ᱟᱫ ᱯᱮᱭᱟ? ᱪᱤᱠᱟᱹ ᱫᱚ ᱟᱫᱚ ᱤᱧ ᱡᱟᱶᱟᱭ ᱜᱮ ᱱᱚᱣᱟ ᱤᱱᱥᱯᱤᱨᱮᱥᱚᱱ ᱫᱚ ᱩᱱᱤ ᱜᱮ ᱞᱟᱹᱭ ᱠᱮᱫᱟᱭ ᱡᱮ ᱚᱸᱰᱮ ᱚᱱᱠᱟᱱ ᱜᱷᱟᱜᱽᱨᱟ ᱨᱮ ᱤᱭᱟᱹ ᱢᱮᱱᱟᱜ ᱛᱚ, ᱣᱟᱴᱟᱨᱯᱷᱚᱞ ᱢᱮᱱᱟᱜᱼᱟ, ᱛᱚ ᱦᱚᱲ ᱠᱚ ᱦᱤᱡᱩᱜ ᱠᱟᱱᱟ ᱫᱚᱢᱮ ᱠᱚ ᱜᱟᱹᱲᱤ ᱟᱛᱮ᱾ ᱟᱫᱚ ᱞᱟᱹᱭᱫᱟ ᱱᱚᱰᱮ ᱠᱷᱟᱱ ᱦᱳᱢᱥᱴᱮ ᱛᱳᱭᱨᱤ ᱞᱮᱠᱷᱟᱱ ᱠᱚᱫᱚ ᱵᱷᱟᱜᱮᱭᱟ᱾ ᱢᱮᱱᱠᱷᱟᱱ ᱱᱚᱝᱠᱟᱱᱟᱜ ᱵᱤᱡᱽᱱᱮᱥ ᱨᱮ ᱟᱵᱚᱨᱮᱱ ᱡᱟᱦᱟᱸᱭ ᱥᱟᱱᱛᱟᱲ ᱦᱚᱲ ᱠᱚ ᱢᱮᱱᱟᱜ ᱟᱠᱟᱫ ᱠᱚᱣᱟ, ᱵᱟᱹᱲᱛᱤ ᱠᱟᱭᱛᱮ ᱧᱮᱞ ᱦᱩᱭ ᱠᱟᱱᱟ ᱵᱟᱠᱚ ᱞᱟᱦᱟ ᱦᱮᱡ ᱟᱠᱟᱱᱟ ᱱᱚᱝᱠᱟᱱᱟᱜ ᱩᱭᱦᱟᱹᱨ ᱪᱤᱱᱛᱟᱹ ᱵᱷᱟᱵᱽᱱᱟ ᱛᱮ᱾ ᱢᱮᱱᱠᱷᱟᱱ ᱟᱯᱮ ᱪᱤᱠᱟᱹᱛᱮ ᱱᱚᱣᱟ ᱯᱮ ᱩᱭᱦᱟᱹᱨ ᱪᱤᱱᱛᱟᱹ ᱵᱷᱟᱵᱽᱱᱟ ᱫᱟᱲᱮᱭᱟᱫᱟ ᱡᱮ ᱱᱚᱣᱟ ᱦᱚᱸ ᱢᱤᱫᱴᱟᱝ ᱵᱤᱡᱽᱱᱮᱥ ᱞᱮᱠᱟ ᱛᱮᱵᱚᱱ ᱦᱟᱛᱟᱣᱟ? ᱟᱫᱚ 4-5 ᱫᱤᱱ ᱧᱮᱞ ᱫᱟᱞᱮ ᱡᱮ ᱱᱚᱝᱠᱟ ᱠᱚ ᱵᱷᱟᱜᱮ ᱜᱮ ᱵᱤᱡᱽᱱᱮᱥᱚᱜ ᱠᱟᱱᱟ ᱠᱚ ᱟᱨ ᱟᱹᱥᱩᱞᱚᱜ ᱠᱟᱱᱟ ᱠᱚ ᱦᱚᱲ ᱠᱚ᱾ ᱦᱮᱸ, ᱟᱫᱚ ᱟᱞᱮ ᱞᱮ ᱧᱮᱞ ᱫᱟᱞᱮ, ᱟᱞᱮ ᱟᱛᱳ ᱨᱮᱦᱚᱸ ᱚᱱᱠᱟ ᱠᱚ ᱜᱤᱫᱽᱨᱟᱹ ᱠᱚ ᱢᱮᱱᱟᱜ ᱠᱚ, ᱵᱮᱠᱟᱨ ᱜᱤᱫᱽᱨᱟᱹ ᱠᱚ᱾ ᱟᱪᱪᱷᱟ᱾ ᱱᱚᱰᱮ ᱠᱟᱹᱢᱤ ᱞᱮᱱᱠᱷᱟᱱ ᱵᱟᱨᱭᱟ ᱯᱚᱭᱥᱟ ᱦᱩᱭᱩᱜᱼᱟ ᱛᱟᱠᱚ, ᱟᱹᱥᱩᱞᱟᱠᱚ᱾ ᱟᱫᱚ ᱵᱟᱦᱨᱮ ᱥᱮᱫ ᱵᱟᱠᱚ ᱠᱟᱹᱢᱤ ᱵᱟᱠᱚ ᱪᱟᱞᱟᱣ ᱫᱟᱲᱮᱭᱟᱜᱼᱟ᱾ ᱦᱮᱸ᱾ ᱟᱨᱚ ᱟᱯᱮᱭᱟᱜ ᱱᱚᱣᱟ ᱵᱤᱡᱽᱱᱮᱥ ᱥᱟᱶᱛᱮ ᱱᱚᱰᱮ ᱦᱚᱸ ᱟᱨᱚ ᱵᱟᱨ ᱯᱮ ᱦᱚᱲ ᱡᱚᱛᱚ ᱠᱟᱹᱢᱤ ᱠᱚ ᱧᱟᱢᱟ᱾ ᱠᱟᱹᱢᱤ ᱠᱚ ᱧᱟᱢᱟᱠᱚ, ᱵᱟᱦᱨᱮ ᱟᱞᱚ ᱠᱚ ᱪᱟᱞᱟᱜ ᱢᱟᱠᱚ᱾ ᱟᱪᱪᱷᱟ, ᱦᱮᱸ, ᱟᱪᱪᱷᱟ᱾ ᱚᱲᱟᱜ ᱦᱚᱸ ᱪᱟᱥᱵᱟᱥ ᱠᱚ ᱧᱮᱞᱟᱠᱚ ᱟᱨ ᱱᱚᱰᱮ ᱦᱚᱸ ᱠᱟᱹᱢᱤᱭᱟᱠᱚ᱾ ᱢᱟᱱᱮ ᱚᱲᱟᱜ ᱨᱮ ᱡᱚᱢ ᱠᱟᱛᱮ ᱜᱮ ᱱᱚᱰᱮ ᱦᱚᱸ ᱠᱟᱹᱢᱤ ᱜᱟᱱᱚᱜᱼᱟ᱾ ᱱᱚᱝᱠᱟᱱᱟᱜ ᱢᱤᱫᱴᱟᱝ ᱩᱭᱦᱟᱹᱨ ᱪᱤᱱᱛᱟᱹ᱾ ᱩᱭᱦᱟᱹᱨ ᱪᱤᱱᱛᱟᱹ᱾ ᱦᱮᱸ᱾ ᱟᱪᱪᱷᱟ ᱫᱤᱫᱤ, ᱚᱠᱟ ᱠᱚᱨᱮᱱ ᱪᱮᱫ ᱞᱮᱠᱟ ᱦᱚᱲ ᱠᱚ ᱦᱤᱡᱩᱜ ᱜᱮᱭᱟ? ᱠᱳᱞᱠᱟᱛᱟ ᱠᱷᱚᱱ ᱜᱮ ᱵᱮᱥᱤᱨ ᱵᱷᱟᱜᱽ ᱜᱮᱠᱚ ᱦᱤᱡᱩᱜᱼᱟ᱾ ᱟᱨᱚ ᱢᱟᱱᱮ ᱱᱚᱫᱤᱭᱟ ᱰᱤᱥᱴᱨᱤᱠᱴ ᱚᱱᱛᱮ ᱠᱷᱚᱱ ᱫᱚᱢᱮ ᱠᱚ ᱦᱤᱡᱩᱜᱼᱟ ᱠᱚ᱾ ᱟᱨ ᱱᱚᱰᱮ ᱟᱯᱮ ᱚᱠᱟ ᱞᱮᱠᱟ ᱯᱚᱨᱤᱥᱮᱵᱟ ᱯᱮ ᱮᱢᱟ ᱠᱚ ᱠᱟᱱᱟ? ᱟᱨ ᱯᱚᱨᱤᱥᱮᱵᱟ ᱫᱚ ᱵᱷᱟᱜᱮ ᱜᱮ, ᱟᱫᱚ ᱢᱟᱱᱮ ᱚᱲᱟᱜ ᱨᱮ ᱡᱮᱨᱚᱠᱚᱢ ᱡᱚᱢ ᱩᱛᱩ ᱫᱟᱠᱟᱭᱟᱞᱮ ᱚᱱᱠᱟ ᱜᱮ᱾ ᱟᱪᱪᱷᱟ᱾ ᱡᱮ ᱩᱱᱠᱩ ᱡᱟᱦᱟᱸ ᱛᱤᱱᱟᱹᱜ ᱠᱚ, ᱪᱮᱫ ᱠᱚ ᱩᱛᱩ ᱠᱚ ᱡᱚᱢ ᱥᱟᱱᱟᱭᱮᱫ ᱠᱚ, ᱚᱱᱠᱟ ᱜᱮ ᱩᱛᱩᱭᱟᱞᱮ᱾ ᱟᱨ ᱱᱚᱣᱟ ᱦᱳᱢᱥᱴᱮ ᱢᱟ ᱮᱠᱫᱚᱢ ᱥᱟᱱᱛᱟᱲᱟᱜ, ᱟᱵᱚ ᱦᱚᱸ ᱥᱟᱱᱛᱟᱲ ᱚᱠᱟ ᱟᱹᱰᱤ ᱨᱚᱠᱚᱢ ᱵᱚᱱ ᱞᱟᱫ ᱨᱟᱯᱟᱜ ᱵᱚᱱ ᱡᱚᱢᱟ, ᱢᱮᱱᱠᱷᱟᱱ ᱟᱯᱮ ᱠᱤ ᱱᱚᱝᱠᱟᱱᱟᱜ ᱵᱮᱵᱚᱥᱛᱷᱟ ᱩᱱᱠᱩ ᱞᱟᱹᱜᱤᱫ ᱯᱮ ᱵᱮᱵᱚᱥᱛᱷᱟ ᱜᱮᱭᱟ ᱟᱵᱚᱣᱟᱜ ᱥᱟᱱᱛᱟᱲᱟᱜ ᱞᱮᱠᱟᱛᱮ? ᱚᱱᱠᱟ ᱦᱚᱸᱞᱮ ᱵᱮᱵᱚᱥᱛᱷᱟᱭᱟᱞᱮ᱾ ᱟᱪᱪᱷᱟ᱾ ᱦᱮᱸ, ᱟᱠᱚ ᱠᱚ ᱞᱟᱹᱭᱟᱠᱚ ᱡᱮ ᱟᱸᱡᱚᱢ ᱠᱟᱫᱟᱞᱮ ᱚᱱᱮ ᱡᱚᱝᱜᱚᱞ ᱢᱚᱦᱚᱞ ᱨᱮ ᱱᱚᱝᱠᱟ ᱦᱟᱣ ᱠᱚ ᱧᱟᱢᱚᱜᱼᱟ, ᱦᱮᱸ, ᱡᱤᱞ ᱨᱟᱯᱟᱜ᱾ ᱡᱤᱞ ᱨᱟᱯᱟᱜ, ᱦᱮᱸ᱾ ᱦᱮᱸ᱾ ᱟᱵᱚ ᱫᱚ ᱞᱟᱫ ᱡᱟᱦᱟᱸ᱾ ᱢᱟᱱᱮ ᱡᱤᱞ ᱯᱤᱴᱷᱟᱹ ᱠᱚ ᱧᱟᱢᱚᱜᱼᱟ᱾ ᱚᱰᱟᱨ ᱟᱠᱚ, ᱟᱞᱮ ᱞᱮ ᱠᱚᱨᱟᱣᱟᱞᱮ᱾ ᱦᱮᱸ, ᱚᱱᱟ ᱥᱟᱶᱛᱮ ᱞᱮᱴᱚ᱾ ᱦᱮᱸ, ᱞᱮᱴᱚ ᱦᱚᱸ᱾ ᱟᱪᱪᱷᱟ, ᱟᱪᱪᱷᱟ᱾ ᱢᱟᱱᱮ ᱥᱟᱱᱛᱟᱲᱟᱜ ᱡᱟᱦᱟᱸ ᱞᱮᱠᱟᱱᱟᱜ ᱵᱚᱱ ᱡᱚᱢᱟ ᱟᱛᱳ ᱚᱲᱟᱜ ᱨᱮ, ᱴᱷᱤᱠ ᱚᱱᱠᱟ ᱜᱮ ᱟᱵᱚ ᱵᱚᱱ ᱡᱮ, ᱦᱮᱸ, ᱚᱱᱠᱟ ᱠᱚ ᱠᱷᱚᱡᱚᱜ ᱟᱠᱚ, ᱦᱮᱸ, ᱡᱮ ᱢᱟᱱᱮ ᱡᱚᱝᱜᱚᱞ ᱢᱚᱦᱚᱞ ᱨᱮ ᱟᱹᱫᱤᱵᱟᱹᱥᱤ ᱦᱚᱲ ᱠᱚ ᱪᱮᱫ ᱠᱚ ᱡᱚᱢᱟᱠᱚ, ᱚᱱᱟᱞᱮ ᱪᱟᱠᱷᱟᱭᱟᱞᱮ᱾ ᱦᱮᱸ᱾ ᱱᱚᱰᱮ ᱱᱚᱣᱟ ᱪᱟᱞᱟᱣ ᱞᱟᱹᱜᱤᱫ ᱢᱟᱱᱮ ᱛᱤᱱᱟᱹᱜ ᱜᱟᱱ ᱦᱚᱲ ᱢᱮᱱᱟᱜ ᱟᱠᱟᱫ ᱠᱚᱣᱟ ᱱᱚᱣᱟ ᱦᱳᱢᱥᱴᱮ ᱨᱮ? ᱱᱚᱰᱮ ᱤᱥᱤᱱ ᱞᱟᱹᱜᱤᱫ ᱛᱚ ᱯᱩᱱᱭᱟ ᱜᱟᱱ᱾ ᱯᱩᱱᱭᱟ ᱜᱟᱱ, ᱟᱪᱪᱷᱟ᱾ ᱟᱨ ᱚᱱᱟ ᱥᱟᱶᱛᱮ ᱟᱨᱚ ᱵᱟᱫ ᱵᱟᱹᱠᱤ ᱡᱟᱦᱟᱸ ᱵᱟᱫ ᱵᱟᱹᱠᱤ ᱟᱨᱚ ᱦᱚᱲ ᱠᱚ ᱡᱟᱹᱥᱛᱤ ᱞᱮᱱᱠᱷᱟᱱ ᱜᱮ ᱟᱫᱚ ᱦᱚᱦᱚᱭ ᱦᱩᱭᱩᱜ ᱠᱟᱱᱟ᱾ ᱢᱟᱱᱮ ᱱᱚᱣᱟ ᱦᱳᱢᱥᱴᱮ ᱯᱩᱨᱟᱹᱴᱟᱜ ᱜᱮ ᱟᱢᱮᱢ ᱥᱟᱢᱵᱲᱟᱣ ᱮᱫᱟ? ᱡᱷᱚᱛᱚ ᱦᱚᱲ ᱛᱮᱞᱮ ᱥᱟᱢᱞᱟᱣ ᱫᱟᱞᱮ᱾ ᱤᱧ ᱫᱚ ᱮᱠᱞᱟ ᱛᱮᱫᱚ ᱵᱟᱹᱧ ᱫᱟᱲᱮᱭᱟᱜᱼᱟ ᱥᱮ᱾ ᱦᱮᱸ, ᱢᱟᱨᱟᱝ ᱠᱟᱹᱢᱤ ᱫᱚ᱾ ᱟᱨ ᱦᱟᱸᱰᱮ ᱥᱟᱺᱜᱤᱧ ᱠᱷᱚᱱ ᱫᱚ ᱠᱤ ᱡᱷᱚᱛᱚ ᱫᱟᱭᱤᱛᱛᱚ ᱢᱮᱱᱟᱜ ᱠᱚᱣᱟ, ᱟᱫᱚ ᱯᱷᱳᱱ ᱛᱮ ᱞᱟᱹᱭ ᱦᱩᱭᱩᱜᱼᱟ᱾ ᱟᱪᱪᱷᱟ, ᱟᱪᱪᱷᱟ᱾ ᱡᱮ ᱱᱚᱣᱟ ᱠᱟᱹᱢᱤ ᱯᱮ, ᱦᱟᱱᱟ ᱠᱟᱹᱢᱤ ᱯᱮ᱾ ᱦᱮᱸ, ᱦᱮᱸ, ᱱᱚᱣᱟ ᱵᱩᱠᱤᱝ ᱞᱟᱹᱜᱤᱫ ᱥᱮ ᱱᱚᱰᱮ ᱦᱤᱡᱩᱜ ᱞᱟᱹᱜᱤᱫ, ᱢᱟᱱᱮ, ᱚᱠᱟ ᱞᱮᱠᱟ ᱠᱟᱛᱮ ᱠᱚ ᱵᱩᱠ ᱫᱟᱲᱮᱭᱟᱜᱼᱟ? ᱟᱫᱚ ᱯᱷᱮᱥᱵᱩᱠ ᱨᱮ ᱢᱮᱱᱟᱜ ᱛᱟᱞᱮᱭᱟ ᱱᱟᱢᱵᱟᱨ᱾ ᱟᱪᱪᱷᱟ᱾ ᱯᱷᱮᱥᱵᱩᱠ ᱨᱮ ᱵᱟᱨᱭᱟ ᱱᱟᱢᱵᱟᱨ ᱢᱮᱱᱟᱜ ᱛᱟᱞᱮᱭᱟ᱾ ᱟᱪᱪᱷᱟ, ᱱᱚᱣᱟ ᱦᱳᱢ ᱥᱴᱮ ᱨᱮᱱᱟᱜ ᱡᱟᱦᱟᱸ ᱧᱩᱛᱩᱢ, ᱱᱚᱣᱟ ᱪᱮᱫ? ᱦᱳᱢ ᱥᱴᱮ᱾ ᱦᱮᱸ? ᱩᱢᱩᱞ ᱦᱳᱢ ᱥᱴᱮ᱾ ᱟᱪᱪᱷᱟ, ᱟᱨ ᱱᱚᱣᱟ ᱫᱚ ᱚᱠᱟ ᱡᱟᱭᱜᱟ ᱨᱮ ᱢᱮᱱᱟᱜᱼᱟ ᱴᱷᱟᱶ ᱫᱚ? ᱟᱨ ᱱᱚᱣᱟ ᱫᱚ ᱡᱷᱟᱲᱜᱨᱟᱢ ᱰᱤᱥᱴᱨᱤᱠᱴ ᱨᱮᱜᱮ, ᱵᱮᱞᱯᱟᱦᱟᱲᱤ ᱠᱷᱚᱱ ᱢᱟᱱᱮ 3 ᱠᱤᱞᱳᱢᱤᱴᱟᱨ ᱫᱩᱨ ᱨᱮ, ᱜᱷᱟᱜᱽᱨᱟ ᱥᱩᱨ ᱨᱮᱜᱮ ᱢᱮᱱᱟᱜᱼᱟ᱾ ᱟᱪᱪᱷᱟ᱾ ᱜᱷᱟᱜᱽᱨᱟ ᱣᱟᱴᱟᱨᱯᱷᱚᱞ ᱥᱩᱨ ᱨᱮᱜᱮ᱾ ᱟᱪᱪᱷᱟ, ᱱᱚᱣᱟ ᱦᱳᱢ ᱥᱴᱮ ᱨᱮ ᱦᱚᱲ ᱠᱚ ᱛᱟᱦᱮᱱ ᱠᱟᱱᱟ, ᱦᱤᱡᱩᱜ ᱠᱟᱱᱟ ᱠᱚ, ᱱᱚᱰᱮ ᱠᱷᱚᱱ ᱪᱮᱫ ᱪᱮᱫ ᱠᱚ ᱧᱮᱞ ᱫᱟᱲᱮᱭᱟᱜᱼᱟ, ᱚᱱᱠᱟᱱ ᱡᱟᱭᱜᱟ ᱠᱚ ᱪᱮᱫ ᱢᱮᱱᱟᱜᱼᱟ? ᱱᱚᱣᱟ ᱠᱷᱚᱱ ᱫᱚ ᱜᱷᱟᱜᱽᱨᱟ ᱛᱚ ᱢᱮᱱᱟᱜ ᱜᱮᱭᱟ, ᱟᱫᱚ ᱜᱟᱰᱨᱟᱥᱤᱱᱤ ᱢᱮᱱᱟᱜ ᱠᱚᱣᱟ, ᱟᱨ ᱛᱟᱨᱟᱯᱷᱮᱱᱤ᱾ ᱟᱪᱪᱷᱟ᱾ ᱦᱮᱸ, ᱟᱨ ᱞᱟᱞ ᱡᱚᱞ ᱠᱚ᱾ ᱢᱟᱱᱮ ᱱᱚᱣᱟ ᱛᱚ ᱮᱠᱫᱚᱢ ᱵᱤᱨ ᱫᱤᱥᱚᱢ ᱠᱟᱱᱟ᱾ ᱵᱤᱨ ᱫᱤᱥᱚᱢ ᱥᱮ᱾ ᱢᱮᱱᱠᱷᱟᱱ ᱦᱟᱹᱛᱤ ᱠᱚᱦᱚᱸ ᱛᱚ ᱱᱚᱰᱮ ᱠᱚ ᱦᱤᱡᱩᱜᱼᱟ᱾ ᱦᱟᱹᱛᱤ ᱠᱚᱦᱚᱸ ᱦᱤᱡᱩᱜ ᱟᱠᱚ, ᱚᱱᱠᱟᱱ ᱥᱚᱢᱚᱭ ᱠᱚᱠᱚ ᱦᱤᱡᱩᱜᱼᱟ, ᱚᱱᱟ ᱪᱟᱥ ᱥᱚᱢᱚᱭ ᱠᱚ ᱵᱟᱹᱲᱛᱤ ᱠᱚ ᱦᱤᱡᱩᱜᱼᱟ᱾ ᱢᱟᱱᱮ 20-25 ᱠᱟᱛᱮ ᱠᱚ ᱦᱤᱡᱩᱜᱼᱟ, ᱦᱟᱹᱛᱤ ᱫᱚᱞ ᱠᱚ ᱦᱤᱡᱩᱜᱼᱟ᱾ ᱫᱚᱞ ᱫᱚᱞ ᱠᱚ ᱦᱤᱡᱩᱜᱼᱟ᱾ ᱦᱤᱡᱩᱜᱼᱟ ᱠᱚ᱾ ᱟᱨ ᱱᱚᱰᱮ ᱦᱮᱡ ᱠᱟᱛᱮ ᱦᱚᱸ ᱠᱤ ᱚᱱᱠᱟ ᱥᱳᱵᱷᱟᱜᱽᱜᱚ ᱦᱩᱭᱩᱜ ᱛᱟᱠᱚᱣᱟ, ᱢᱟᱱᱮ ᱦᱟᱹᱛᱤ ᱧᱮᱞ ᱨᱮᱱᱟᱜ ᱡᱟᱦᱟᱸᱭ? ᱵᱟᱝ, ᱚᱱᱟ ᱫᱚ ᱵᱟᱝ ᱦᱩᱭ ᱠᱟᱱᱟ ᱱᱤᱛᱚᱜ ᱫᱚ᱾ ᱟᱪᱪᱷᱟ, ᱟᱫᱚ ᱩᱱᱠᱩ ᱫᱚ ᱧᱤᱫᱟᱹ ᱵᱮᱲᱟ ᱠᱚ ᱚᱰᱚᱝ ᱟᱠᱚ, ᱟᱫᱚ ᱪᱤᱠᱟᱹᱛᱮᱢ? ᱦᱮᱸ, ᱨᱤᱠᱥ ᱦᱚᱸ ᱨᱤᱠᱥ ᱜᱮᱭᱟ᱾ ᱨᱤᱠᱥ ᱜᱮᱭᱟ᱾ ᱟᱫᱚ ᱯᱷᱚᱨᱮᱥᱴ ᱚᱯᱷᱤᱥᱟᱨ ᱠᱚ ᱛᱟᱦᱮᱱᱟ ᱛᱚ, ᱟᱫᱚ ᱵᱟᱠᱚ ᱤᱭᱟᱹ ᱦᱚᱪᱚᱣᱟᱜᱼᱟ, ᱥᱩᱨ ᱦᱚᱪᱚ ᱠᱚ᱾ ᱟᱨ ᱫᱤᱫᱤ, ᱟᱨ ᱢᱤᱫᱴᱟᱝ ᱤᱧᱟᱹᱜ ᱠᱩᱠᱞᱤ ᱠᱟᱱᱟ, ᱱᱚᱜᱼᱚᱭ ᱡᱮ ᱛᱮᱦᱮᱧ ᱱᱚᱣᱟ ᱩᱭᱦᱟᱹᱨ ᱪᱤᱱᱛᱟᱹ ᱵᱷᱟᱵᱽᱱᱟ ᱟᱯᱮ ᱦᱮᱡ ᱟᱫ ᱯᱮᱭᱟ, ᱛᱮᱦᱮᱧ ᱦᱳᱢ ᱥᱴᱮ ᱨᱮᱱᱟᱜ ᱢᱤᱫᱴᱟᱝ ᱵᱤᱡᱽᱱᱮᱥ ᱮᱫᱟᱯᱮ, ᱱᱚᱣᱟ ᱤᱫᱤ ᱠᱟᱛᱮᱫ ᱟᱵᱚᱨᱮᱱ ᱥᱟᱱᱛᱟᱲ ᱛᱤᱨᱞᱟᱹ ᱠᱚ ᱤᱫᱤ ᱠᱟᱛᱮᱫ ᱟᱢ ᱪᱮᱫ ᱢᱮᱥᱮᱡᱽ ᱮᱢ ᱮᱢᱟ? ᱦᱮᱸ, ᱢᱮᱱᱟᱹᱧ ᱡᱮ ᱡᱚᱛᱚ ᱨᱮᱜᱮ ᱧᱮᱞ ᱫᱟᱹᱧ ᱡᱮ ᱦᱟᱺᱰᱤ ᱯᱟᱹᱣᱨᱟᱹ ᱜᱮ ᱫᱚᱢᱮ ᱠᱚ ᱯᱟᱛᱟ ᱯᱚᱨᱚᱵᱽ ᱦᱟᱸᱰᱮ ᱱᱟᱰᱮ ᱵᱮᱵᱥᱟᱭ ᱫᱟᱠᱚ᱾ ᱚᱸᱰᱮ ᱚᱱᱟ ᱦᱟᱺᱰᱤ ᱯᱟᱹᱣᱨᱟᱹ ᱛᱚ ᱫᱚᱢᱮ ᱫᱚ ᱵᱟᱝ ᱵᱷᱟᱜᱮᱭᱟ ᱛᱚ᱾ ᱫᱚᱢᱮ ᱧᱩ ᱞᱮᱠᱷᱟᱱ ᱜᱮ ᱛᱚ ᱠᱷᱟᱨᱟᱯᱚᱜ ᱠᱟᱱᱟ, ᱥᱚᱢᱟᱡᱽ ᱦᱚᱸ ᱵᱟᱹᱲᱤᱡ ᱠᱟᱱᱟ᱾ ᱟᱞᱮ ᱜᱮ ᱠᱩᱲᱤ ᱦᱚᱯᱚᱱ ᱜᱮᱞᱮ ᱵᱟᱹᱲᱤᱡ ᱫᱟᱞᱮ᱾ ᱦᱮᱸ, ᱦᱮᱸ, ᱚᱱᱟ ᱠᱚᱜᱮ ᱟᱫᱚ ᱞᱟᱹᱭᱫᱟᱹᱧ ᱚᱱᱟ ᱠᱚ ᱠᱟᱹᱴᱤᱡ ᱢᱟᱱᱮ ᱠᱚᱢ ᱵᱷᱟᱵᱛᱮ ᱤᱭᱟᱹ ᱠᱟᱛᱮ, ᱟᱫᱚ ᱵᱮᱵᱥᱟ ᱠᱟᱛᱮ, ᱢᱟᱱᱮ ᱫᱚᱠᱟᱱ ᱠᱚ ᱡᱩᱛ ᱠᱟᱛᱮ, ᱥᱟᱹᱲᱤ ᱵᱮᱵᱥᱟ ᱫᱚᱠᱟᱱ, ᱦᱮᱸ, ᱪᱩᱲᱤ ᱠᱚ, ᱢᱟᱞᱟ ᱠᱚ᱾ ᱢᱟᱱᱮ ᱱᱚᱣᱟ ᱦᱚᱸ ᱟᱭᱳ ᱦᱚᱲ ᱠᱚ ᱵᱮᱵᱥᱟᱭ ᱢᱟ᱾ ᱵᱮᱵᱥᱟ ᱫᱟᱲᱮᱭᱟᱜᱼᱟ ᱠᱚ᱾ ᱚᱱᱟ ᱛᱚ ᱵᱮᱵᱽᱥᱟ ᱠᱩᱲᱤ ᱦᱚᱯᱚᱱ ᱞᱟᱹᱜᱤᱫ ᱫᱚ ᱴᱷᱤᱠ ᱜᱮᱭᱟ᱾ ᱟᱪᱪᱷᱟ, ᱟᱪᱪᱷᱟ᱾ ᱦᱮᱸ᱾ ᱢᱟᱱᱮ ᱵᱮᱠᱟᱨ ᱵᱟᱝ ᱛᱟᱦᱮᱸ ᱠᱟᱛᱮ, ᱟᱨ ᱱᱚᱣᱟ ᱡᱟᱦᱟᱸ ᱵᱮᱵᱽᱥᱟ ᱪᱟᱞᱟᱜ ᱠᱟᱱᱟ, ᱱᱚᱣᱟ ᱫᱚ ᱦᱚᱲ ᱫᱟᱨᱟᱭ ᱛᱮᱜᱮ? ᱦᱮᱸ, ᱦᱚᱲ ᱫᱟᱨᱟᱭ ᱛᱮᱜᱮ᱾ ᱵᱟᱡᱟᱨ ᱨᱮᱦᱚᱸ ᱧᱮᱞ ᱠᱟᱫᱟ, ᱠᱩᱲᱤ ᱦᱚᱯᱚᱱ ᱠᱚ ᱵᱟᱠᱚ ᱫᱩᱲᱩᱵ ᱛᱟᱦᱮᱸ ᱠᱟᱱᱟ᱾ ᱟᱪᱪᱷᱟ᱾ ᱦᱟᱱᱮ ᱠᱚᱥᱢᱮᱴᱤᱠ ᱫᱚᱠᱟᱱ ᱫᱟᱠᱚ, ᱟᱪᱪᱷᱟ᱾ ᱜᱮᱸᱫᱟᱜ ᱫᱚᱠᱟᱱ ᱫᱟᱠᱚ, ᱦᱟᱱᱮ ᱜᱤᱫᱽᱨᱟᱹ ᱠᱚᱣᱟᱜ ᱡᱟᱢᱟ ᱠᱟᱯᱚᱲ ᱫᱚᱠᱟᱱ ᱫᱟᱠᱚ᱾ ᱟᱪᱪᱷᱟ᱾ ᱵᱷᱟᱜᱮ ᱠᱚ ᱪᱟᱞᱟᱜ ᱠᱟᱱᱟ᱾ ᱟᱨ ᱚᱲᱟᱜ ᱨᱮ ᱛᱤᱱᱟᱹᱜ ᱮᱢ ᱫᱩᱲᱩᱵ ᱠᱟᱜᱼᱟ? ᱵᱟᱨᱭᱟ ᱜᱟᱱ ᱯᱚᱭᱥᱟ ᱦᱚᱸ ᱦᱩᱭᱩᱜᱼᱟ᱾ ᱟᱪᱪᱷᱟ᱾ ᱦᱮᱸ, ᱛᱚ ᱚᱱᱟ ᱦᱚᱸ ᱵᱮᱵᱽᱥᱟᱭ ᱯᱮ, ᱪᱮᱫ ᱠᱚ ᱵᱮᱵᱽᱥᱟᱭᱟᱯᱮ, ᱚᱱᱟ ᱮᱞᱟᱠᱟ ᱨᱮ ᱡᱟ ᱚᱵᱷᱟᱵᱽ ᱢᱮᱱᱟᱜᱼᱟ, ᱚᱱᱟ ᱵᱮᱵᱽᱥᱟ ᱞᱮᱱᱠᱷᱟᱱ ᱫᱚ ᱛᱤᱸᱜᱩ ᱫᱟᱲᱮᱭᱟᱜᱼᱟᱭ᱾ ᱛᱤᱸᱜᱩ ᱫᱟᱲᱮᱭᱟᱜᱼᱟᱭ᱾ ᱟᱸᱡᱚᱢ ᱠᱮᱫᱟ ᱱᱩᱭ ᱫᱤᱫᱤ ᱡᱟᱦᱟᱸ ᱢᱮᱥᱮᱡᱽ ᱮ ᱮᱢ ᱮᱫᱟ ᱡᱮ ᱛᱤᱨᱞᱟᱹ ᱠᱚ ᱞᱟᱹᱜᱤᱫ ᱱᱚᱰᱮ ᱡᱮ ᱟᱯᱟᱱ ᱟᱹᱯᱤᱱ ᱴᱷᱟᱶ ᱨᱮ ᱟᱯᱮ ᱵᱮᱵᱽᱥᱟᱭ ᱯᱮ᱾ ᱢᱟ ᱫᱤᱫᱤ, ᱛᱟᱦᱞᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱛᱟᱦᱮᱱ ᱠᱟᱱᱟ᱾ ᱡᱚᱦᱟᱨ᱾